ᱥᱟᱱᱟᱢ ᱠᱚᱜᱮ ᱤᱧᱟᱹᱜ ᱤᱭᱩᱴᱩᱵᱽ ᱪᱮᱱᱮᱞ ᱨᱮ ᱥᱟᱹᱜᱩᱱ ᱫᱟᱨᱟᱢ᱾ ᱟᱨ ᱛᱮᱦᱮᱧ ᱫᱚ ᱠᱤᱪᱷᱩ ᱜᱟᱱ ᱠᱩᱠᱞᱤ ᱨᱮᱱᱟᱜ ᱛᱮᱞᱟᱧ ᱮᱢᱟ ᱯᱮᱭᱟ᱾ ᱟᱨ ᱧᱮᱞ ᱞᱮᱫᱟ ᱵᱚᱱ ᱛᱮᱦᱮᱧ ᱱᱚᱣᱟ ᱥᱠᱨᱤᱱ ᱨᱮᱜᱮ ᱛᱟᱦᱮᱸ ᱞᱮᱱᱟ ᱠᱩᱠᱞᱤ ᱠᱚᱫᱚ᱾ ᱟᱨ ᱢᱮᱱᱠᱷᱟᱱ ᱛᱮᱦᱮᱧ ᱢᱤᱫᱴᱮᱱ ᱜᱚᱢᱠᱮ ᱵᱚᱱ ᱧᱟᱢ ᱠᱟᱫᱮᱭᱟ, ᱢᱟ ᱮᱱᱠᱷᱟᱱ ᱱᱩᱭ ᱜᱮ ᱱᱚᱣᱟ ᱨᱮᱱᱟᱜ ᱛᱮᱞᱟᱭ ᱮᱢᱟ ᱵᱚᱱᱟ᱾ ᱢᱟ ᱮᱱᱠᱷᱟᱱ ᱡᱚᱦᱟᱨ᱾ ᱢᱮᱲᱦᱮᱫ ᱥᱟᱠᱟᱢ ᱨᱮ ᱛᱤᱱᱟᱹᱜ ᱪᱤᱱᱦᱟᱹᱯ ᱛᱟᱦᱮᱱᱟ ᱟᱨ ᱪᱮᱫ ᱪᱮᱫ? ᱛᱤᱱᱟᱹᱜ? ᱢᱮᱲᱦᱮᱫ ᱥᱟᱠᱟᱢ, ᱢᱮᱲᱦᱮᱫ ᱥᱟᱠᱟᱢ ᱫᱚ ᱪᱤᱱᱦᱟᱹᱯ ᱛᱟᱦᱮᱱᱟ, ᱯᱮᱭᱟ ᱠᱟᱛᱮ ᱜᱟᱸᱰᱮ ᱛᱮ ᱫᱟᱜᱽ ᱛᱟᱦᱮᱱᱟ᱾ ᱢᱤᱫ ᱴᱷᱮᱱ ᱜᱮ ᱯᱮ ᱴᱷᱮᱱ ᱠᱟᱛᱮ᱾ ᱯᱮ ᱴᱷᱮᱱ ᱠᱟᱛᱮ ᱛᱟᱦᱮᱱᱟ᱾ ᱟᱨ ᱯᱮ ᱴᱷᱮᱱ ᱜᱮ ᱛᱟᱦᱮᱱᱟ᱾ ᱟᱨ ᱱᱚᱰᱮ ᱯᱮ ᱴᱷᱮᱱ᱾ ᱟᱨ ᱚᱱᱟ ᱫᱚ ᱯᱩᱱ ᱠᱚᱬ ᱫᱚ ᱵᱟᱝ, ᱛᱩᱨᱩᱭ ᱠᱚᱬ ᱥᱮ ᱟᱴ ᱠᱚᱬ ᱟᱠᱚ ᱚᱱᱟ ᱫᱚ᱾ ᱴᱷᱤᱠ ᱢᱟᱱᱮ ᱱᱤᱭᱟᱹ ᱢᱩᱦᱩᱨᱛᱮ ᱵᱟᱝ ᱦᱩᱭᱩᱜ ᱠᱟᱱᱟ᱾ ᱦᱮᱸ, ᱦᱚᱞᱮ ᱛᱩᱨᱩᱭ ᱯᱟᱹᱴᱤ ᱵᱟᱠᱷᱟᱱ ᱟᱴ ᱯᱟᱹᱴᱤ᱾ ᱢᱟᱱᱮ ᱚᱱᱟ ᱫᱚ ᱢᱤᱫᱴᱟᱝ ᱢᱮᱲᱦᱮᱫ ᱫᱚ ᱠᱩᱴᱟᱹᱢ ᱦᱩᱭᱩᱜ ᱛᱟᱭᱟ ᱛᱚ᱾ ᱚᱱᱟ ᱫᱚ ᱜᱳᱞ ᱫᱚ ᱵᱟᱝ ᱠᱟᱱᱟ ᱛᱚ᱾ ᱦᱮᱸ, ᱜᱳᱞ ᱫᱚ ᱵᱟᱝ ᱠᱟᱱᱟ᱾ ᱤᱧᱟᱹᱜ ᱢᱚᱱᱮ ᱦᱩᱭᱩᱜ ᱠᱟᱱᱟ ᱛᱩᱨᱩᱭ ᱯᱟᱹᱴᱤ ᱛᱟᱦᱮᱱᱟ ᱢᱚᱱᱮ ᱦᱚᱭ᱾ ᱟᱨ ᱱᱚᱜᱼᱚᱭ ᱡᱮ ᱯᱮᱭᱟ ᱱᱚᱝᱠᱟ ᱫᱟᱜᱽ ᱛᱟᱦᱮᱱ ᱫᱚ, ᱮᱠᱫᱚᱢ ᱪᱮᱛᱟᱱ ᱞᱟᱛᱟᱨ ᱫᱟᱜᱽ ᱛᱟᱦᱮᱱᱟ, ᱱᱚᱝᱠᱟ ᱞᱟᱦᱟᱨᱮ ᱵᱟᱦᱟ ᱟᱸᱠᱟᱣ ᱛᱟᱦᱮᱱᱟ, ᱚᱱᱟ ᱫᱚ ᱡᱟᱦᱟᱸ ᱡᱚᱵᱟ ᱵᱟᱦᱟ ᱱᱟᱹᱲᱤᱜᱼᱟ ᱡᱮᱢᱚᱱ, ᱚᱱᱟ ᱱᱟᱹᱲᱤ ᱟᱸᱠᱟᱣ ᱛᱟᱦᱮᱱᱟ᱾ ᱟᱫᱚ ᱚᱱᱟ ᱫᱚ ᱡᱷᱚᱛᱚ ᱢᱮᱲᱦᱮᱫ ᱥᱟᱠᱟᱢ ᱨᱮᱫᱚ ᱵᱟᱝ ᱦᱚᱸ ᱛᱟᱦᱮᱸ ᱫᱟᱲᱮᱭᱟᱜᱼᱟ᱾ ᱦᱮᱸ, ᱟᱫᱚ ᱚᱱᱟ ᱧᱩᱛᱩᱢ ᱪᱮᱫ ᱪᱮᱫ? ᱚᱱᱟ ᱨᱮᱱᱟᱜ ᱧᱩᱛᱩᱢ ᱢᱮᱱᱟᱜᱼᱟ? ᱚᱱᱟ ᱧᱩᱛᱩᱢ ᱫᱚ ᱠᱤᱱᱛᱩ ᱵᱟᱲᱟᱭ ᱵᱟᱹᱱᱩᱜᱼᱟ ᱥᱮ᱾ ᱟᱪᱪᱷᱟ, ᱟᱨᱤᱧ ᱫᱚᱦᱚᱭᱮᱫᱟ ᱢᱤᱫᱴᱮᱱ, ᱦᱮᱸ᱾ ᱢᱟᱱᱮ ᱰᱚᱸᱜᱟ ᱨᱮ ᱵᱟᱹᱦᱩ ᱡᱟᱶᱟᱭ ᱢᱤᱫ ᱥᱟᱶᱛᱮ ᱪᱮᱫᱟᱜ ᱵᱟᱝᱠᱚ ᱞᱟᱫᱮ ᱠᱚᱣᱟ? ᱰᱚᱸᱜᱟ ᱨᱮ ᱵᱟᱹᱦᱩ ᱡᱟᱶᱟᱭ ᱢᱤᱫ ᱥᱟᱶᱛᱮ ᱪᱮᱫᱟᱜ ᱵᱟᱝᱠᱚ ᱞᱟᱫᱮ ᱠᱚᱣᱟ? ᱦᱮᱸ, ᱚᱱᱟ ᱪᱮᱫ ᱫᱚ ᱠᱟᱨᱚᱱ? ᱪᱮᱫᱟᱜ? ᱟᱪᱪᱷᱟ, ᱦᱟᱯᱮ ᱟᱫᱚ ᱢᱟ, ᱟᱫᱚ ᱟᱢ ᱞᱟᱹᱭ ᱢᱮ ᱟᱫᱚ, ᱛᱟᱨᱯᱚᱨᱮ ᱟᱫᱚ᱾ ᱱᱚᱣᱟ ᱫᱚ ᱯᱟᱹᱦᱤᱞ ᱦᱚᱲᱟᱜ ᱦᱳᱭ᱾ ᱠᱩᱫᱩᱢ ᱵᱟᱝ ᱥᱟᱹᱞᱩ᱾ ᱰᱚᱸᱜᱟ ᱨᱮ ᱵᱟᱹᱦᱩ ᱡᱟᱶᱟᱭ ᱢᱤᱫ ᱫᱷᱟᱣ ᱫᱚ ᱵᱟᱠᱚ ᱞᱟᱫᱮ ᱠᱚᱣᱟ᱾ ᱟᱫᱚ ᱢᱚᱱᱮ ᱠᱟᱜ ᱢᱮ ᱵᱟᱹᱦᱩ ᱡᱟᱶᱟᱭ ᱠᱤᱱ ᱪᱟᱞᱟᱜ, ᱩᱱᱠᱤᱱ ᱫᱚ ᱵᱷᱟᱜᱮ ᱢᱚᱱᱮ ᱠᱤᱱ ᱪᱟᱞᱟᱜ ᱠᱟᱱᱟ᱾ ᱟᱫᱚ ᱡᱟᱦᱟᱸᱭ ᱰᱚᱸᱜᱟᱭ ᱞᱟᱜᱟᱭᱟ, ᱰᱚᱸᱜᱟ ᱫᱚ ᱟᱡ ᱛᱮᱫᱚ ᱵᱟᱝ ᱪᱟᱞᱟᱜᱼᱟ, ᱢᱟᱱᱮ ᱰᱨᱟᱭᱵᱷᱟᱨ ᱛᱟᱦᱮᱱᱟ ᱛᱚ᱾ ᱦᱮᱸ? ᱟᱫᱚ ᱛᱤᱥ ᱚᱱᱠᱟ ᱢᱤᱫ ᱠᱟᱞ ᱨᱮ ᱱᱚᱝᱠᱟ ᱥᱟᱢᱤ ᱥᱛᱨᱤ ᱠᱤᱱ ᱪᱟᱞᱟᱜ ᱠᱟᱱᱟ, ᱟᱫᱚ ᱫᱮᱡ ᱠᱟᱛᱮ ᱜᱮ ᱜᱟᱰᱟ ᱵᱷᱤᱛᱨᱤ ᱨᱮᱠᱤᱱ ᱠᱷᱟᱹᱯᱟᱹᱨᱤᱭᱮᱱᱟ᱾ ᱵᱩᱡᱽ ᱫᱟᱢ? ᱜᱟᱰᱟ ᱵᱷᱤᱛᱨᱤ ᱨᱮᱠᱤᱱ ᱠᱷᱟᱹᱯᱟᱹᱨᱤᱭᱮᱱ ᱠᱷᱟᱱ ᱫᱚ, ᱛᱟᱦᱚᱞᱮ ᱫᱟᱲᱮ ᱫᱚ ᱠᱚᱲᱟ ᱜᱮ ᱵᱮᱥᱤ᱾ ᱠᱩᱲᱤ ᱴᱷᱮᱞᱟᱣ ᱦᱚᱪᱚᱭᱮᱱᱟ, ᱠᱩᱲᱤ ᱫᱚ ᱧᱩᱨ ᱮᱱᱟ᱾ ᱛᱟᱦᱚᱞᱮ ᱠᱩᱲᱤ ᱧᱩᱨᱮᱱ ᱠᱷᱟᱱ ᱫᱚ, ᱛᱟᱦᱚᱞᱮ ᱡᱟᱦᱟᱸ ᱰᱚᱸᱜᱟ ᱞᱟᱹᱣᱲᱤᱭᱟ ᱠᱚ, ᱜᱚᱴᱟ ᱠᱟᱛᱷᱟ ᱪᱟᱣ ᱱᱟ ᱛᱚ, ᱩᱢᱩᱠ ᱡᱟᱭᱜᱟ ᱨᱮ ᱢᱤᱫᱴᱟᱝ ᱵᱟᱹᱦᱩ ᱮᱨᱟ ᱠᱤᱱ ᱯᱟᱨᱚᱢᱚᱜ ᱠᱟᱱ ᱛᱟᱦᱮᱸᱫ, ᱱᱚᱝᱠᱟ ᱴᱷᱮᱞᱟᱣ ᱠᱟᱛᱮ ᱜᱚᱡ᱾ ᱟᱫᱚ ᱩᱱ ᱠᱷᱚᱱᱟᱜ ᱟᱠᱚᱣᱟᱜ ᱢᱤᱫᱴᱟᱝ ᱤᱭᱩᱱᱤᱭᱚᱱ ᱦᱩᱭᱱᱟ, ᱥᱟᱢᱤ ᱥᱛᱨᱤ ᱠᱚ ᱦᱮᱡ ᱞᱮᱱᱠᱷᱟᱱ ᱫᱚ ᱩᱱᱠᱩ ᱫᱚ ᱰᱚᱸᱜᱟ ᱨᱮ ᱞᱟᱫᱮ ᱵᱟᱭ ᱜᱟᱱᱚᱜᱼᱟ᱾ ᱵᱷᱟᱜᱮ ᱛᱮᱢ ᱪᱟᱞᱟᱜ ᱟᱨ ᱵᱟᱹᱲᱤᱡ ᱛᱮᱢ ᱪᱟᱞᱟᱜ᱾ ᱴᱷᱤᱠ ᱜᱮᱭᱟ? ᱱᱚᱣᱟ ᱨᱮᱱᱟᱜ ᱩᱛᱛᱚᱨ ᱫᱚ ᱱᱤᱝᱠᱟᱹ ᱵᱷᱟᱵᱛᱮ ᱦᱩᱭᱩᱜᱼᱟ᱾ ᱴᱷᱤᱠ ᱜᱮᱭᱟ, ᱟᱨ ᱢᱤᱫᱴᱮᱱ ᱞᱟᱹᱭᱫᱟ, ᱦᱮᱸ? ᱱᱚᱣᱟ ᱵᱷᱤᱛᱤᱨ ᱨᱮ, ᱦᱮᱸ, ᱡᱮ ᱩᱱ ᱠᱷᱚᱱᱟᱜ, ᱢᱟᱱᱮ, ᱱᱟᱣᱟ ᱵᱟᱯᱞᱟ ᱯᱚᱨᱮ, ᱦᱮᱸ, ᱱᱟᱣᱟ ᱵᱟᱯᱞᱟ ᱯᱚᱨᱮ ᱚᱱᱛᱚᱛᱚ 1 ᱛᱷᱮᱠᱮ 1.5 ᱵᱚᱪᱷᱚᱨ ᱯᱚᱨᱮ, 1 ᱛᱷᱮᱠᱮ 1.5 ᱵᱚᱪᱷᱚᱨ ᱯᱚᱨᱮ, ᱦᱮᱸ, ᱩᱱᱠᱩ ᱫᱚ, ᱢᱟᱱᱮ, ᱱᱟᱣᱟ ᱫᱚ, ᱢᱟᱱᱮ, ᱩᱱᱠᱩ ᱫᱚ ᱠᱳᱱᱳ ᱢᱮᱞᱟ ᱧᱮᱞ ᱦᱚᱸ, ᱢᱟᱱᱮ, ᱤᱭᱟᱹᱛᱮ ᱵᱟᱠᱚ ᱪᱟᱜ ᱟᱠᱚ᱾ ᱦᱮᱸ᱾ ᱢᱤᱫ ᱵᱷᱟᱞᱚᱵᱟᱥᱟᱭ ᱪᱟᱞᱟᱜᱼᱟ᱾ ᱟᱫᱚ ᱩᱱᱠᱩ ᱩᱱᱠᱩ ᱡᱚᱠᱷᱚᱱ ᱢᱤᱫ ᱛᱮᱠᱚ ᱧᱟᱯᱟᱢᱟ, ᱢᱮᱫ ᱠᱚ ᱨᱤᱯᱤᱫ ᱡᱩᱱᱤᱡᱼᱟ, ᱛᱟᱦᱚᱞᱮ ᱠᱷᱟᱱ ᱜᱮ ᱱᱩᱠᱤᱱᱟᱜ ᱢᱚᱱᱮ ᱠᱚ ᱵᱟᱹᱲᱤᱡᱚᱜᱼᱟ, ᱱᱩᱠᱤᱱᱟᱜ ᱥᱚᱝᱥᱟᱨ ᱵᱷᱟᱸᱜᱟᱜᱼᱟ᱾ ᱡᱟᱨ ᱯᱷᱚᱞᱮ ᱛᱮ ᱢᱤᱫ ᱫᱷᱟᱣ ᱛᱮ ᱵᱟᱠᱚ ᱪᱟᱞᱟᱜᱼᱟ᱾ ᱪᱟᱞᱟᱜ ᱠᱟᱱᱟ ᱠᱚᱲᱟ ᱜᱤᱫᱽᱨᱟᱹᱭ ᱪᱟᱜᱼᱟ, ᱦᱚᱞᱮ ᱵᱟᱹᱦᱩ ᱠᱩᱲᱤ ᱪᱟᱜᱼᱟ᱾ ᱟᱨ ᱢᱤᱫᱴᱮᱱ ᱞᱟᱹᱭᱫᱟ, ᱦᱮᱸ ᱥᱮ? ᱵᱟᱯᱞᱟ ᱚᱠᱛᱚ ᱡᱟᱢᱟᱭ ᱠᱚᱲᱟ ᱠᱟᱹᱛᱤ ᱟᱨ ᱠᱩᱲᱤ ᱜᱤᱫᱽᱨᱟᱹ ᱫᱚ ᱠᱟᱡᱽᱞᱮ ᱠᱟᱹᱴᱷᱤ ᱪᱮᱫᱟᱜ ᱠᱚ ᱥᱟᱵ ᱟᱠᱚᱣᱟ? ᱟᱪᱪᱷᱟ᱾ ᱱᱚᱣᱟ ᱨᱮᱱᱟᱜ ᱩᱯᱨᱩᱢ ᱫᱚ ᱱᱚᱝᱠᱟ ᱠᱟᱱᱟ, ᱡᱟᱱᱟᱢ ᱛᱚᱨᱟ ᱡᱚᱠᱷᱚᱱ ᱜᱮ ᱡᱟᱱᱟᱢᱚᱜ ᱠᱟᱱᱟ, ᱡᱚᱠᱷᱚᱱᱮ ᱡᱟᱱᱟᱢᱚᱜ ᱠᱟᱱᱟ, ᱠᱚᱲᱟ ᱫᱚ ᱡᱟᱹᱛᱤ ᱵᱚᱦᱚᱜ ᱫᱷᱟᱨᱮ ᱠᱚ ᱫᱚᱦᱚᱣᱟᱭᱟ, ᱥᱟᱶᱛᱮ ᱠᱟᱡᱽᱞᱟ ᱟᱹᱴᱤ ᱦᱚᱸ ᱛᱟᱦᱮᱱᱟ᱾ ᱠᱟᱡᱽᱞᱟ ᱟᱹᱴᱤ ᱫᱚ ᱢᱮᱫ ᱯᱚᱨᱤᱥᱠᱟᱨ ᱞᱟᱹᱜᱤᱫ᱾ ᱡᱚᱠᱷᱚᱱ ᱦᱮᱞᱢᱮᱠᱮᱞ ᱜᱤᱫᱽᱨᱟᱹᱭ ᱛᱟᱦᱮᱱᱟ, ᱡᱟᱹᱛᱤ ᱥᱟᱶᱛᱮ ᱠᱟᱡᱽᱞᱟ ᱟᱹᱴᱤ, ᱥᱟᱶᱛᱮ ᱥᱟᱨ, ᱥᱟᱨ ᱫᱚ ᱵᱟᱱᱟ ᱦᱚᱲ ᱠᱩᱲᱤ ᱜᱤᱫᱽᱨᱟᱹ ᱦᱩᱭᱩᱜ ᱨᱮᱦᱚᱸ ᱥᱟᱨ᱾ ᱥᱟᱨ ᱨᱮᱱᱟᱜ ᱱᱤᱭᱚᱢ ᱫᱚ ᱦᱩᱭᱩᱜ ᱠᱟᱱᱟ, ᱡᱟᱛᱮ ᱠᱟᱹᱦᱩ ᱦᱮᱡ ᱠᱟᱛᱮ ᱢᱮᱫ ᱠᱚ ᱟᱞᱚ ᱥᱩᱴᱤᱡ ᱠᱟᱛᱮ ᱟᱞᱚᱭ ᱤᱠᱤᱨ ᱫᱟᱲᱮᱭᱟᱜ ᱢᱟ᱾ ᱵᱩᱡᱷᱟᱹᱣ ᱠᱮᱜᱼᱟᱢ? ᱱᱚᱣᱟ ᱫᱚ ᱯᱟᱹᱦᱤᱞ ᱦᱚᱲᱟᱜ ᱟᱵᱚᱣᱟᱜ ᱢᱮᱡᱤᱠ ᱞᱮᱠᱟ ᱱᱚᱣᱟ ᱢᱤᱫᱴᱟᱝ ᱠᱟᱹᱢᱤ, ᱡᱮ ᱥᱟᱨ ᱡᱩᱫᱤ ᱰᱚᱜᱽ ᱨᱮ ᱵᱟᱝ ᱛᱟᱦᱮᱱᱟ, ᱢᱤᱫᱴᱟᱝ ᱢᱟᱫ ᱠᱩᱧᱪᱟᱹ ᱤᱞ ᱵᱟᱹᱫᱷᱤᱭᱟᱜ ᱛᱮ ᱯᱟᱨᱠᱚᱢ ᱨᱮ ᱡᱩᱫᱤᱢ ᱨᱮᱵᱮᱫᱟ, ᱠᱟᱹᱦᱩ ᱫᱚ ᱤᱞ ᱥᱟᱨ ᱵᱤᱡᱟ ᱠᱚ ᱵᱚᱛᱚᱨᱚᱜᱼᱟ᱾ ᱵᱩᱡᱷᱟᱹᱣ ᱠᱮᱜᱼᱟᱢ? ᱡᱟᱨ ᱡᱚᱱᱱᱮ ᱛᱮ ᱡᱟᱱᱟᱢ ᱦᱮᱞᱵᱮᱠᱮ ᱨᱮᱫᱚ ᱥᱟᱨ, ᱠᱚᱲᱟ ᱠᱷᱟᱱ ᱫᱚ ᱡᱟᱹᱛᱤ᱾ ᱡᱟᱱᱟᱢ ᱛᱚᱨᱟ ᱠᱷᱟᱱ ᱯᱟᱹᱦᱤᱞ ᱫᱚᱠᱚ ᱥᱟᱨ ᱠᱚᱠᱚ ᱨᱮᱵᱮᱫ᱾ ᱟᱫᱚ ᱱᱚᱰᱮ ᱵᱚᱸᱜᱟ ᱵᱩᱨᱩ ᱞᱮᱠᱟᱱ ᱥᱟᱝ ᱦᱚᱸ ᱠᱟᱹᱴᱤᱡ ᱥᱚᱝ ᱢᱮᱱᱟᱜᱼᱟ᱾ ᱵᱟᱯᱞᱟ ᱥᱚᱢᱚᱭ ᱟᱵᱚ ᱫᱚᱵᱚᱱ ᱦᱚᱨᱤᱵᱚᱞᱟ᱾ ᱦᱚᱨᱤᱵᱚᱞ ᱫᱚ ᱵᱟᱝ, ᱩᱱ ᱥᱚᱢᱚᱭ ᱢᱤᱫᱴᱟᱝ ᱵᱚᱞ ᱛᱟᱦᱮᱱᱟ, ᱡᱟᱦᱮᱨ ᱟᱭᱳ ᱢᱟᱨᱟᱝ ᱵᱩᱨᱩ ᱦᱤᱛ ᱞᱟᱹᱭ᱾ ᱵᱟᱯᱞᱟ ᱥᱟᱶ ᱛᱮᱜᱮ ᱠᱚᱲᱟ ᱫᱚᱭ ᱦᱩᱭᱱᱟ ᱢᱟᱨᱟᱝ ᱵᱩᱨᱩ, ᱠᱩᱲᱤ ᱫᱚᱭ ᱦᱩᱭᱱᱟ ᱡᱟᱦᱮᱨ ᱟᱭᱳ᱾ ᱴᱷᱤᱠ ᱥᱮ ᱵᱟᱝ? ᱟᱨ ᱵᱚᱸᱜᱟ ᱵᱩᱨᱩ ᱪᱤᱱᱛᱮ ᱱᱤᱭᱚᱢ ᱠᱟᱨᱚᱱ ᱫᱟᱵᱚᱱ, ᱠᱤᱱᱛᱩ ᱴᱷᱤᱠ ᱴᱷᱤᱠ ᱫᱚ ᱵᱟᱵᱚᱱ ᱞᱟᱞᱚᱱ ᱯᱟᱞᱚᱱ ᱫᱟ᱾ ᱯᱮ ᱫᱷᱟᱣ ᱡᱮ ᱮᱸᱜᱟᱛ ᱟᱯᱟᱛ ᱮᱸᱜᱟᱛ ᱛᱮᱫ ᱫᱷᱩᱯ ᱛᱷᱟᱹᱨᱤ ᱱᱚᱛᱮᱭᱟᱭ ᱚᱱᱛᱮᱭᱟᱭ, ᱚᱠᱚᱭ ᱯᱟᱹᱦᱲᱟᱹ ᱠᱮᱫᱮᱭᱟ? ᱢᱟᱨᱟᱝ ᱵᱩᱨᱩ ᱡᱟᱦᱮᱨ ᱟᱭᱳ᱾ ᱦᱩᱭ ᱫᱟ? ᱟᱫᱚ ᱡᱚᱠᱷᱚᱱ ᱜᱮ ᱡᱟᱦᱮᱨ ᱟᱭᱳ ᱢᱟᱨᱟᱝ ᱵᱩᱨᱩ ᱵᱟᱨ ᱦᱟᱹᱴᱤᱧ ᱛᱮ ᱦᱟᱹᱴᱤᱧᱚᱜ ᱠᱟᱱᱟ, ᱢᱟᱨᱟᱝ ᱵᱩᱨᱩ ᱫᱚ ᱡᱟᱹᱛᱤ, ᱡᱟᱦᱮᱨ ᱟᱭᱳ ᱫᱚ ᱠᱟᱡᱽᱞᱟ ᱟᱹᱴᱤ᱾ ᱮᱠᱫᱚᱢ ᱱᱚᱣᱟ ᱫᱚ ᱵᱚᱸᱜᱟ ᱵᱩᱨᱩ ᱴᱷᱮᱱ ᱠᱷᱚᱱᱟᱜ ᱦᱚᱸ ᱱᱚᱝᱠᱟ ᱩᱰᱩᱝ ᱦᱮᱡ ᱟᱠᱟᱱᱟ ᱟᱨᱠᱤ᱾ ᱟᱫᱚ ᱢᱚᱱᱮ ᱦᱩᱭᱩᱜ ᱠᱟᱱᱟ ᱤᱧ ᱵᱩᱡᱷᱟᱹᱣ ᱫᱟᱲᱮᱭᱟᱜ ᱢᱤᱭᱟᱹᱧ᱾ ᱢᱩᱪᱟᱹᱫ ᱨᱮ ᱥᱟᱱᱟᱢ ᱠᱚ ᱡᱚᱦᱟᱨ ᱟᱨ like, comment, share and subscribe ᱫᱚ ᱟᱞᱚᱵᱚᱱ ᱦᱤᱲᱤᱧ ᱢᱟ᱾